ᱢᱟ ᱮᱱᱠᱷᱟᱱ ᱡᱚᱦᱟᱨ ᱥᱟᱱᱟᱢ ᱠᱚᱜᱮ, ᱡᱟᱦᱟᱸᱭ ᱱᱚᱣᱟ ᱤᱭᱩᱴᱩᱵᱽ ᱪᱮᱱᱮᱞ ᱵᱚᱱ ᱧᱮᱞᱮᱜᱼᱟ, ᱩᱱᱠᱩ ᱠᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱞᱤᱴᱟᱹ ᱵᱷᱤᱰᱤᱭᱳ ᱛᱚᱨᱚᱯ ᱠᱷᱚᱱ ᱟᱨ ᱤᱧ ᱛᱚᱨᱚᱯ ᱠᱷᱚᱱ ᱟᱹᱰᱤᱜᱟᱱ ᱥᱟᱨᱦᱟᱣ᱾ ᱟᱨ ᱟᱹᱰᱤᱜᱟᱱ ᱜᱮ ᱛᱮᱦᱮᱧ ᱱᱚᱣᱟ ᱛᱩᱢᱫᱟᱜ ᱨᱩ ᱟᱥᱲᱟ ᱨᱮ ᱟᱹᱰᱤᱜᱟᱱ ᱜᱮᱵᱚᱱ ᱥᱮᱞᱮᱫ ᱟᱠᱟᱱ ᱜᱮᱭᱟ᱾ ᱱᱚᱝᱠᱟᱛᱮ ᱦᱟᱱᱠᱟᱛᱮ ᱦᱟᱱᱠᱟᱛᱮ ᱡᱟᱦᱟᱸ ᱞᱮᱠᱟ ᱨᱮᱜᱮ ᱵᱚᱱ ᱥᱮᱪᱮᱫᱚᱜ ᱠᱟᱱᱟ᱾ ᱛᱤᱱᱟᱹᱜ ᱴᱟ ᱴᱷᱤᱠ ᱵᱚᱱ ᱥᱮᱪᱮᱫᱚᱜ ᱠᱟᱱᱟ, ᱛᱤᱱᱟᱹᱜ ᱵᱮᱴᱷᱤᱠ ᱵᱚᱱ ᱥᱮᱪᱮᱫᱚᱜ ᱠᱟᱱᱟ, ᱱᱚᱣᱟ ᱫᱚ ᱞᱟᱹᱭᱟᱭ ᱚᱠᱚᱭ? ᱛᱚ ᱚᱱᱟ ᱢᱟ ᱦᱟᱸᱜ ᱵᱚᱱ ᱵᱟᱲᱟᱭ ᱧᱟᱢ ᱜᱮᱭᱟ, ᱵᱩᱡᱷᱟᱹᱣ ᱧᱟᱢ ᱜᱮᱭᱟ ᱵᱚᱱ᱾ ᱛᱚ ᱟᱯᱮ ᱟᱹᱰᱤ ᱦᱚᱲᱟᱜ ᱜᱮ ᱫᱚᱢᱮ ᱨᱤᱠᱩᱭᱮᱥᱴ ᱛᱟᱦᱮᱸ ᱠᱟᱱᱟ, "ᱜᱚᱢᱠᱮ, ᱴᱟᱢᱟᱠ ᱨᱩ ᱦᱚᱸ ᱟᱞᱮ ᱥᱮᱬᱟ ᱟᱞᱮ ᱵᱤᱱ, ᱴᱟᱢᱟᱠ ᱨᱩ ᱦᱚᱸ ᱟᱹᱜᱩᱭ ᱵᱤᱱ, ᱪᱮᱫ ᱞᱮᱠᱟ ᱨᱩᱭᱟ ᱴᱟᱢᱟᱠ, ᱛᱩᱢᱫᱟᱜ ᱢᱟᱞᱮ ᱨᱩᱭᱟ, ᱴᱟᱢᱟᱠ ᱪᱮᱫ ᱞᱮᱠᱟ ᱞᱮ ᱨᱩᱭᱟ?" ᱴᱷᱤᱠ ᱜᱮᱭᱟ, ᱛᱟᱦᱞᱮ ᱛᱮᱦᱮᱧ ᱴᱟᱢᱟᱠ ᱨᱩ ᱵᱟᱠᱷᱨᱟ ᱵᱚᱱ ᱦᱮᱡ ᱮᱱᱟ᱾ ᱴᱟᱢᱟᱠ ᱨᱮᱭᱟᱜ ᱱᱚᱜᱼᱚᱭ ᱯᱮ ᱧᱮᱞᱮᱜᱼᱟ, ᱱᱚᱣᱟ ᱫᱚ ᱴᱟᱢᱟᱠ ᱠᱟᱰᱟ ᱦᱟᱨᱛᱟ ᱛᱮ ᱫᱟᱞᱚᱵ᱾ ᱟᱨ ᱱᱚᱣᱟ ᱡᱟᱦᱟᱸ ᱠᱟᱠᱷᱚᱨ ᱠᱚ ᱢᱮᱛᱟᱜ, ᱚᱨ ᱫᱚᱠᱚ ᱡᱟᱦᱟᱸ, ᱱᱚᱣᱟ ᱚᱨ ᱫᱚ ᱟᱹᱰᱤᱜᱟᱱ ᱦᱟᱨᱛᱟ ᱛᱮᱦᱚᱸ, ᱦᱟᱨᱛᱟ ᱵᱮᱫᱷᱟᱣ ᱠᱟᱛᱮ ᱚᱱᱟ ᱦᱚᱸᱠᱚ ᱚᱨ ᱜᱮᱭᱟ, ᱵᱟᱹᱫᱷᱤ ᱠᱟᱛᱮ ᱠᱚ ᱚᱨ ᱜᱮᱭᱟ, ᱟᱨ ᱵᱟᱝᱠᱷᱟᱱ ᱱᱚᱣᱟ ᱞᱟᱭᱞᱚᱱ ᱵᱟᱵᱮᱨ ᱛᱮᱦᱚᱸ ᱠᱚ ᱚᱨᱮᱜᱼᱟ᱾ ᱱᱚᱣᱟ ᱛᱟᱞᱟ ᱠᱟᱱᱟ ᱠᱟᱰᱟ ᱦᱟᱨᱛᱟ, ᱟᱹᱰᱤ ᱪᱮᱦᱨᱟ ᱥᱟᱰᱮᱭᱟ, ᱫᱩᱦᱩᱞ ᱫᱩᱦᱩᱞ ᱥᱟᱰᱮᱭᱟ, ᱦᱮᱸ, ᱟᱹᱰᱤ ᱪᱚᱨᱚᱠ ᱥᱟᱰᱮᱭᱟ᱾ ᱛᱚ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱜᱮᱵᱚᱱ ᱨᱩᱭ ᱱᱚᱣᱟ ᱢᱟ, ᱟᱨ ᱵᱟᱝᱠᱷᱟᱱ ᱜᱟᱹᱯᱩ, ᱟᱨ ᱵᱟᱝᱠᱷᱟᱱ ᱫᱩᱢ ᱫᱩᱢ, ᱛᱟᱦᱞᱮ ᱫᱩᱢ ᱵᱟ ᱫᱩᱢ, ᱛᱟᱦᱞᱮ ᱫᱩᱢ ᱵᱟ ᱫᱩᱢ ᱫᱩᱢ ᱵᱟ ᱰᱟᱵᱩᱝ, ᱡᱟᱦᱟᱸ ᱞᱮᱠᱟ ᱜᱮ ᱦᱟᱸᱜ ᱥᱟᱰᱮᱜᱼᱟ᱾ ᱛᱚ ᱥᱟᱰᱮᱜ ᱠᱟᱱᱟ ᱢᱟᱱᱮ ᱚᱱᱟ ᱟᱵᱚ ᱴᱷᱤᱠ ᱴᱷᱟᱠ ᱦᱩᱭᱩᱜ ᱛᱟᱵᱚᱱᱟ ᱚᱠᱟᱴᱟᱜ ᱥᱟᱰᱮ ᱠᱟᱱᱟ᱾ ᱛᱚ ᱛᱩᱢᱫᱟᱜ ᱢᱟ ᱦᱟᱸᱜ ᱵᱚᱱ ᱨᱩ ᱞᱮᱠᱷᱟᱱ ᱴᱟᱢᱟᱠ ᱵᱟᱝ, ᱛᱩᱢᱫᱟᱜ ᱵᱟᱵᱚᱱ ᱨᱩ ᱞᱮᱠᱷᱟᱱ ᱴᱟᱢᱟᱠ ᱫᱚ ᱦᱟᱸᱜ ᱵᱟᱝ ᱨᱩᱜᱼᱟ᱾ ᱪᱚᱲᱪᱚᱲᱤ ᱵᱟᱵᱚᱱ ᱥᱮ ᱰᱷᱟᱠ ᱥᱮ ᱨᱮᱜᱽᱲᱟ ᱵᱟᱵᱚᱱ ᱨᱩ ᱞᱮᱠᱷᱟᱱ ᱴᱟᱢᱟᱠ ᱵᱟᱝ ᱨᱩᱜᱼᱟ᱾ ᱜᱷᱟᱱᱴᱤ ᱵᱟᱵᱚᱱ ᱨᱩ ᱞᱮᱠᱷᱟᱱ ᱴᱟᱢᱟᱠ ᱫᱚ ᱮᱠᱞᱟ ᱮᱠᱞᱟ ᱵᱟᱭ ᱨᱩᱜᱼᱟ᱾ ᱦᱮᱸ, ᱛᱟᱦᱞᱮ ᱮᱠᱞᱟ ᱮᱠᱞᱟ ᱫᱚ ᱱᱚᱝᱠᱟ ᱜᱮ ᱰᱟᱹᱵᱩᱝ ᱰᱟᱹᱵᱩᱝ ᱜᱮ ᱥᱟᱰᱮᱭᱟ᱾ ᱟᱨ ᱰᱟᱹᱵᱩᱝ ᱜᱮ ᱡᱚᱠᱷᱚᱱ ᱛᱩᱢᱫᱟᱜ ᱥᱟᱶ ᱡᱚᱲ ᱟᱵᱚᱱ, ᱨᱮᱜᱽᱲᱟ ᱥᱟᱶ ᱡᱚᱲ ᱟᱵᱚᱱ, ᱜᱷᱟᱱᱴᱤ ᱥᱟᱶ ᱡᱚᱲ ᱟᱵᱚᱱ, ᱡᱷᱟᱹᱭ ᱠᱚᱨᱛᱟᱞ ᱥᱟᱶ ᱡᱚᱲ ᱟᱵᱚᱱ, ᱫᱚ ᱟᱹᱰᱤ ᱜᱩᱢᱨᱟᱹᱣ ᱫᱚᱦᱚᱭᱟ, ᱜᱟᱵᱮ ᱫᱚᱦᱚᱭᱟᱭ, ᱜᱟᱵᱟᱣ ᱠᱟᱜᱼᱟᱭ᱾ ᱟᱨ ᱚᱱᱟ ᱠᱚ ᱡᱷᱚᱛᱚᱭ ᱜᱟᱵᱟᱣ ᱠᱟᱜᱼᱟ, ᱨᱟᱣᱟᱣ ᱠᱟᱜᱼᱟ᱾ ᱛᱚ ᱟᱫᱚ ᱚᱱᱟ ᱠᱷᱟᱹᱛᱤᱨ ᱱᱚᱣᱟ ᱵᱟᱨᱭᱟ ᱠᱷᱟᱹᱰᱤ ᱨᱮ, ᱵᱟᱨᱭᱟ ᱠᱷᱟᱹᱰᱤ ᱵᱚᱱ ᱧᱮᱞ, ᱵᱟᱨᱭᱟ ᱠᱷᱟᱹᱰᱤ ᱛᱮᱵᱚᱱ ᱫᱟᱞ ᱞᱮᱠᱷᱟᱱ ᱜᱮ ᱚᱱᱟ ᱫᱚ ᱥᱟᱰᱮᱭᱟ᱾ ᱛᱚ ᱱᱚᱣᱟ ᱡᱚᱡᱚᱢ ᱠᱷᱟᱹᱰᱤ ᱛᱮ ᱡᱟᱦᱟᱸ ᱵᱚᱱ ᱫᱟᱞᱟ, ᱮᱛᱚᱢ ᱛᱤ ᱨᱮᱱᱟᱜ ᱠᱷᱟᱹᱰᱤ ᱫᱚ ᱛᱮᱫᱚ ᱰᱩ, ᱰᱩ, ᱰᱩ ᱵᱟ ᱰᱩ᱾ ᱟᱨ ᱞᱮᱸᱜᱟ ᱛᱤ ᱨᱮᱭᱟᱜ ᱫᱚ ᱵᱚᱱ ᱧᱩᱢᱟᱜᱼᱟ ᱵᱩᱝ, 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 ᱵᱩᱝ᱾ ᱱᱚᱣᱟ ᱫᱚ ᱪᱮᱫᱟᱜ ᱰᱩᱝ ᱵᱚᱱ ᱧᱩᱛᱩᱢᱟᱜᱼᱟ, ᱱᱚᱣᱟ ᱫᱚ ᱪᱮᱫᱟᱜ ᱵᱩᱝ ᱵᱚᱱ ᱧᱩᱛᱩᱢᱟᱜᱼᱟ, ᱱᱚᱣᱟ ᱠᱟᱹᱴᱤᱡ ᱤᱧ ᱞᱟᱹᱭ ᱟᱠᱟᱫ ᱜᱮ᱾ ᱟᱨ ᱱᱚᱣᱟ ᱠᱚᱫᱚ ᱵᱚᱸᱜᱟ ᱵᱩᱨᱩ ᱴᱷᱮᱱ ᱠᱷᱚᱱ ᱜᱮ ᱡᱟᱦᱟᱸ ᱧᱟᱢ ᱟᱠᱟᱱ ᱛᱮ, ᱵᱟᱝ ᱥᱟᱰᱮ ᱢᱟ ᱵᱟᱱᱟᱨ ᱢᱤᱫ ᱜᱮᱭᱟ᱾ ᱵᱟᱱᱟᱨ ᱠᱷᱟᱹᱰᱤ ᱛᱮᱜᱮ ᱫᱚ ᱥᱟᱰᱮ ᱢᱟ ᱢᱤᱫ ᱜᱮᱭᱟ, ᱢᱮᱱᱠᱷᱟᱱ ᱪᱮᱫ ᱦᱚᱸ ᱪᱮᱫ ᱞᱮᱠᱟᱨᱮ ᱱᱚᱣᱟ ᱵᱟᱨᱭᱟ ᱵᱚᱱ ᱧᱩᱛᱩᱢᱟᱜᱼᱟ? ᱟᱫᱚ ᱩᱱᱨᱮ ᱡᱟᱦᱟᱸ ᱧᱟᱢ ᱮᱱ, ᱚᱱᱟ ᱧᱟᱢ ᱫᱚ ᱡᱮᱦᱮᱛᱩ ᱱᱚᱣᱟ ᱫᱚ ᱰᱩ, ᱡᱚᱠᱷᱚᱱ ᱵᱚᱱ ᱫᱟᱞᱟ ᱴᱟᱢᱟᱠ, ᱚᱛᱚᱝ ᱛᱟᱭᱚᱢ ᱵᱚᱱ ᱫᱟᱞᱟ, ᱚᱠᱟ ᱫᱟᱞ ᱟᱹᱣᱨᱤ ᱢᱩᱪᱟᱹᱫ ᱛᱮ ᱚᱱᱟ ᱨᱮᱭᱟᱜ ᱨᱟᱣᱟᱣ ᱛᱮᱫ ᱮ ᱛᱮᱱ ᱫᱚᱦᱚᱭ ᱫᱚ, ᱚᱱᱟ ᱫᱚ ᱰᱩ᱾ ᱟᱨ ᱡᱟᱦᱟᱸ ᱨᱟᱣᱟᱣ ᱛᱮᱫ ᱮ ᱨᱟᱣᱟᱣ ᱫᱚ, ᱚᱱᱟ ᱫᱚ ᱵᱩᱝ᱾ ᱚᱱᱟᱛᱮ ᱰᱩᱵᱩᱝ, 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 ᱰᱩᱵᱩᱝ᱾ ᱛᱟᱦᱞᱮ ᱮᱛᱚᱢ ᱛᱤ ᱛᱮ ᱡᱚᱠᱷᱚᱱ ᱵᱚᱱ ᱮᱛᱚᱦᱚᱵᱮᱜᱼᱟ, ᱰᱩᱵᱩᱝ᱾ ᱟᱨ ᱡᱚᱠᱷᱚᱱ ᱞᱮᱸᱜᱟ ᱛᱤ ᱛᱮ ᱵᱚᱱ ᱮᱛᱚᱦᱚᱵᱟ, ᱛᱟᱦᱞᱮ ᱵᱩᱰᱩᱝ, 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 ᱵᱩ ᱠᱷᱚᱱ ᱮᱛᱚᱦᱚᱵᱚᱜ ᱠᱟᱱᱟ, ᱵᱩ, ᱛᱚᱠᱷᱚᱱ ᱵᱩᱝ ᱵᱟᱝ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱛᱮᱜᱮ ᱚᱱᱟ ᱵᱟᱨᱭᱟ ᱰᱩ, ᱰᱩ, ᱰᱩᱵᱩᱝ, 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 ᱰᱩᱵᱩᱝ᱾ ᱵᱩᱡᱷᱟᱹᱣ ᱠᱮᱫ ᱛᱟᱵᱚᱱᱟ ᱯᱮ? ᱟᱨ ᱱᱚᱣᱟ ᱢᱟ ᱛᱩᱢᱫᱟᱜ ᱨᱩ ᱦᱩᱭᱩᱜᱼᱟ, ᱛᱟᱦᱞᱮ ᱛᱩᱢᱫᱟᱜ ᱪᱚᱞᱚ ᱵᱚᱱ ᱨᱩ ᱞᱮᱜᱮ ᱛᱮᱦᱮᱧ ᱢᱤᱫᱴᱟᱝ᱾ ᱛᱩᱢᱫᱟᱜ ᱢᱟ ᱦᱟᱸᱜ ᱞᱟᱦᱟ ᱡᱟᱦᱟᱸ ᱵᱚᱱ ᱮᱢ ᱟᱠᱟᱜᱼᱟ, ᱚᱱᱟ ᱨᱮᱭᱟᱜ ᱜᱮ ᱛᱮᱦᱮᱧ ᱫᱚ ᱛᱩᱢᱫᱟᱜ ᱥᱟᱶ ᱴᱟᱢᱟᱠ ᱫᱚ ᱵᱟᱝ, ᱥᱩᱫᱷᱩ ᱤᱧ ᱢᱚᱪᱟ ᱥᱟᱶ ᱴᱟᱢᱟᱠ, ᱢᱚᱪᱟ ᱛᱩᱢᱫᱟᱜ ᱟᱨ ᱴᱟᱢᱟᱠ᱾ ᱴᱷᱤᱠ? ᱪᱚᱞᱚ, ᱛᱟᱦᱞᱮ ᱚᱠᱟ ᱨᱩ ᱨᱮᱵᱚᱱ ᱪᱟᱞᱟᱜᱼᱟ? ᱵᱟᱝᱟ, ᱢᱤᱫᱴᱟᱝ ᱢᱟᱜ ᱢᱚᱬᱮ ᱛᱚᱲᱟᱣ᱾ ᱪᱮᱫ ᱢᱮᱱᱟᱜᱼᱟ? ᱫᱟᱜ ᱛᱤᱧ ᱛᱟᱝ ᱫᱤᱧ ᱫᱤᱯᱤᱧ ᱦᱤᱛᱟᱝ ᱫᱤᱯᱤᱧ, ᱫᱟᱜ ᱫᱟ ᱫᱤᱯᱤᱧ ᱫᱟᱝ, ᱫᱟᱜ ᱛᱤᱧ ᱦᱤᱛᱟᱝ ᱫᱤᱯᱤᱧ ᱫᱟᱝ, ᱫᱟᱜ ᱛᱤᱧ ᱦᱤᱛᱟᱝ ᱫᱤᱯᱤᱧ ᱫᱟᱝ᱾ ᱱᱚᱣᱟ ᱛᱟᱦᱮᱸ ᱠᱟᱱᱟ ᱛᱚᱲᱟ᱾ ᱛᱟᱦᱞᱮ ᱪᱚᱞᱚ, ᱚᱠᱟ ᱴᱷᱮᱱ ᱠᱷᱚᱱ ᱵᱚᱱ ᱦᱤᱡᱩᱜᱼᱟ? ᱫᱟᱜ ᱛᱤᱧ ᱦᱤᱛᱟᱝ, ᱫᱟᱜ ᱛᱤᱧ ᱦᱤᱛᱟᱝ᱾ ᱯᱩᱭᱞᱩ ᱠᱷᱚᱱ ᱫᱚ ᱴᱟᱢᱟᱠ ᱵᱟᱝ ᱨᱩᱜ ᱠᱟᱱᱟ᱾ ᱫᱟᱜ ᱛᱤᱧ ᱦᱤᱛᱟᱝ, ᱫᱤᱧ ᱫᱤᱯᱤᱧ᱾ ᱪᱮᱫ ᱞᱮᱠᱟ ᱨᱩᱜ ᱠᱟᱱᱟ? ᱫᱤᱧ ᱫᱤᱯᱤᱧ᱾ ᱫᱟᱜ ᱛᱤᱧ ᱦᱤᱛᱟᱝ, ᱫᱤᱧ ᱫᱤᱯᱤᱧ᱾ ᱫᱟᱜ ᱛᱤᱧ ᱦᱤᱛᱟᱝ, ᱫᱤᱧ ᱫᱤᱯᱤᱧ᱾ ᱫᱟᱜ ᱛᱤᱧ ᱦᱤᱛᱟᱝ, ᱫᱤᱧ ᱫᱤᱯᱤᱧ᱾ ᱦᱤᱛᱟᱝ ᱫᱤᱯᱤᱧ, ᱫᱟᱜ ᱫᱟ ᱫᱤᱯᱤᱧ, ᱫᱟᱝ, ᱫᱟᱜ ᱛᱤᱧ ᱦᱤᱛᱟᱝ ᱫᱤᱯᱤᱧ, ᱫᱟᱝ᱾ ᱫᱟᱜ ᱛᱤᱧ ᱦᱤᱛᱟᱝ ᱫᱤᱯᱤᱧ, ᱫᱟᱝ᱾ ᱛᱟᱦᱞᱮ ᱫᱟᱜ ᱛᱤᱧ ᱦᱤᱛᱟᱝ ᱫᱤᱧ ᱫᱤᱯᱤᱧ, ᱦᱤᱛᱟᱝ ᱫᱤᱯᱤᱧ, ᱫᱟᱜ ᱫᱟ ᱫᱤᱯᱤᱧ, ᱫᱟᱝ ᱫᱟᱜ ᱛᱤᱧ, ᱦᱤᱛᱟᱝ ᱫᱤᱯᱤᱧ, ᱫᱟᱝ᱾ ᱫᱟᱜ ᱛᱤᱧ ᱦᱤᱛᱟᱝ ᱫᱤᱯᱤᱧ, ᱫᱟᱝ᱾ ᱛᱟᱦᱞᱮ ᱥᱟᱰᱮ ᱢᱟ ᱥᱟᱰᱮ ᱠᱟᱱᱟ ᱰᱩᱵᱩᱝ, ᱰᱩᱵᱩᱝ, ᱰᱩᱵᱩᱝ᱾ ᱦᱳᱭ ᱥᱮ? ᱛᱟᱦᱞᱮ ᱫᱟᱜ ᱛᱤᱧ ᱦᱤᱛᱟᱝ ᱫᱤᱧ ᱫᱤᱯᱤᱧ, ᱦᱤᱛᱟᱝ ᱫᱤᱯᱤᱧ, ᱫᱟᱝ ᱫᱟ ᱫᱤᱯᱤᱧ, ᱫᱟᱝ, ᱫᱟᱜ ᱛᱤᱧ ᱦᱤᱛᱟᱝ ᱫᱤᱯᱤᱧ, ᱫᱟᱝ, ᱫᱟᱜ ᱛᱤᱧ ᱦᱤᱛᱟᱝ ᱫᱤᱯᱤᱧ, ᱫᱟᱝ᱾ ᱵᱩᱡᱷᱟᱹᱣ ᱧᱟᱢ ᱮᱱᱟ? ᱛᱮᱦᱮᱧ ᱫᱚ ᱱᱩᱱᱟᱹᱜ ᱜᱮ ᱵᱩᱡᱷᱟᱹᱣ ᱛᱟᱵᱚᱱ ᱯᱮ᱾ ᱫᱚᱥᱟᱨ ᱛᱮ ᱟᱨᱦᱚᱸ ᱵᱮᱥ ᱴᱷᱤᱠ ᱵᱚᱱ, ᱱᱚᱣᱟ ᱵᱮᱥ ᱴᱷᱤᱠ ᱵᱚᱱ ᱵᱩᱡᱷᱟᱹᱣᱟ᱾ ᱟᱨ ᱛᱩᱢᱫᱟᱜ ᱥᱟᱶ ᱴᱟᱢᱟᱠ ᱢᱤᱫ ᱛᱮ ᱦᱤᱡᱩᱜᱼᱟ᱾ ᱴᱷᱤᱠ ᱜᱮᱭᱟ? ᱢᱟ ᱮᱱᱠᱷᱟᱱ ᱱᱤᱱᱟᱹᱜ ᱜᱮᱵᱚᱱ ᱵᱟᱲᱟᱭ ᱠᱮᱜᱼᱟ᱾ ᱛᱟᱦᱞᱮ ᱥᱟᱱᱟᱢ ᱠᱚᱜᱮ ᱱᱟᱯᱟᱭ ᱛᱮ ᱛᱟᱦᱮᱱ ᱯᱮ ᱟᱨ ᱱᱚᱣᱟ ᱟᱹᱰᱤ ᱡᱳᱨ ᱥᱮᱭᱟᱨ ᱛᱟᱵᱚᱱ ᱯᱮ᱾